ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱜᱟᱛᱮ ᱠᱚ, ᱡᱩᱫᱤ ᱱᱚᱣᱟ ᱤᱱᱴᱨᱳ ᱯᱮ ᱠᱩᱥᱤ ᱟᱠᱟᱫ ᱛᱟᱵᱚᱱᱟ, ᱛᱟᱦᱚᱞᱮ ᱰᱮᱥᱠᱨᱤᱯᱥᱚᱱ ᱨᱮ ᱢᱤᱫᱴᱟᱝ ᱞᱤᱝᱠ ᱤᱧ ᱮᱢ ᱠᱟᱜ ᱠᱟᱱᱟ, ᱚᱸᱰᱮ ᱠᱷᱚᱱ ᱠᱞᱤᱠ ᱠᱟᱛᱮ ᱰᱟᱭᱨᱮᱠᱴ ᱯᱮ ᱰᱟᱣᱩᱱᱞᱳᱰ ᱫᱟᱲᱮᱭᱟᱜ ᱛᱟᱵᱚᱱᱟ᱾ ᱢᱟ ᱛᱚᱵᱮ ᱡᱟᱹᱥᱛᱤ ᱠᱟᱛᱷᱟ ᱵᱟᱝ ᱵᱤᱞᱚᱢ ᱠᱟᱛᱮ ᱢᱳᱵᱟᱭᱤᱞ ᱥᱠᱨᱤᱱ ᱥᱮᱫ ᱵᱚ ᱪᱟᱞᱟᱣ ᱞᱮᱱ ᱜᱮ᱾ ᱜᱟᱛᱮ ᱠᱚᱯᱮ ᱧᱮᱞ ᱫᱟᱲᱮᱭᱟᱜ ᱠᱟᱱᱟ, ᱢᱳᱵᱟᱭᱤᱞ ᱥᱠᱨᱤᱱ ᱨᱮ ᱦᱮᱡ ᱟᱠᱟᱱᱟ᱾ ᱱᱚᱜᱼᱚ ᱱᱚᱰᱮ ᱯᱤᱠᱥᱮᱞ ᱮᱯ ᱢᱮᱱᱟᱜᱼᱟ, ᱯᱤᱠᱥᱮᱞ ᱮᱯ ᱨᱮᱵᱚ ᱠᱞᱤᱠ ᱠᱮᱜᱼᱟ᱾ ᱯᱤᱠᱥᱮᱞ ᱮᱯ ᱨᱮ ᱠᱞᱤᱠ ᱠᱟᱛᱮ ᱛᱷᱨᱤ ᱰᱚᱴ ᱨᱮᱵᱚ ᱪᱟᱞᱟᱜᱼᱟ᱾ ᱛᱷᱨᱤ ᱰᱚᱴ ᱨᱮ ᱪᱟᱞᱟᱣ ᱠᱟᱛᱮ ᱤᱢᱮᱡᱽ ᱥᱟᱭᱤᱡᱽ ᱨᱮᱵᱚ ᱠᱞᱤᱠ ᱠᱮᱜᱼᱟ᱾ ᱳᱠᱮ, ᱤᱢᱮᱡᱽ ᱥᱟᱭᱤᱡᱽ ᱨᱮ ᱠᱞᱤᱠ ᱠᱟᱛᱮ ᱱᱚᱰᱮ 2560, ᱱᱚᱰᱮ ᱚᱞᱟ 1440 ᱨᱮᱵᱚ ᱠᱞᱤᱠ, ᱢᱟᱱᱮ ᱪᱮᱧᱡᱽ ᱛᱮᱵᱚ ᱳᱠᱮ ᱠᱮᱜᱼᱟ᱾ ᱳᱠᱮ ᱠᱮᱫ ᱵᱟᱫ ᱱᱚᱜᱼᱚ ᱡᱮ ᱚᱞ ᱟᱠᱟᱱᱟ ᱱᱤᱭᱩ ᱴᱮᱠᱥᱴ, ᱱᱚᱣᱟ ᱱᱤᱭᱩ ᱴᱮᱠᱥᱴ ᱫᱚ ᱰᱤᱞᱤᱴ ᱠᱟᱜ᱾ ᱚᱠᱟ ᱞᱮᱠᱟ ᱵᱚ ᱰᱤᱞᱤᱴᱟ? ᱱᱚᱜᱼᱚ ᱱᱚᱰᱮ ᱠᱞᱤᱠ ᱠᱟᱛᱮ ᱵᱚ ᱰᱤᱞᱤᱴ ᱠᱮᱜᱼᱟ᱾ ᱱᱚᱰᱮ ᱠᱞᱤᱠ ᱠᱟᱛᱮ ᱵᱚ ᱰᱤᱞᱤᱴ ᱠᱮᱫ ᱛᱮ ᱯᱞᱟᱥ ᱟᱭᱠᱚᱱ ᱨᱮ ᱪᱟᱞᱟᱣ ᱠᱟᱛᱮ ᱯᱷᱨᱚᱢ ᱜᱮᱞᱟᱨᱤ ᱛᱮᱵᱚ ᱪᱟᱞᱟᱜᱼᱟ, ᱢᱤᱫᱴᱟᱝ ᱯᱷᱳᱴᱳ ᱵᱚ ᱟᱹᱜᱩᱭ ᱛᱟᱵᱚᱱᱟ᱾ ᱟᱯᱮ ᱚᱠᱟ ᱯᱷᱳᱴᱳ ᱯᱮ ᱠᱩᱥᱤᱭᱟᱜᱼᱟ ᱚᱱᱟ ᱯᱷᱳᱴᱳ ᱟᱹᱜᱩᱭ ᱛᱟᱵᱚᱱ ᱯᱮ᱾ ᱳᱠᱮ, ᱛᱚ ᱱᱚᱰᱮ ᱟᱹᱜᱩ ᱠᱮᱜᱼᱟ᱾ ᱱᱚᱰᱮ ᱟᱹᱜᱩ ᱠᱟᱛᱮ ᱱᱚᱰᱮ ᱮᱰᱡᱟᱥᱴ ᱠᱟᱫᱟ ᱱᱚᱝᱠᱟ, ᱱᱚᱰᱮ ᱥᱟᱵ ᱠᱟᱛᱮ ᱦᱚᱸ ᱱᱚᱝᱠᱟ ᱯᱮ ᱮᱰᱡᱟᱥᱴ ᱫᱟᱲᱮᱭᱟᱜ ᱛᱟᱵᱚᱱᱟ᱾ ᱱᱚᱝᱠᱟ ᱮᱰᱡᱟᱥᱴ ᱦᱩᱭᱱᱟ᱾ ᱮᱰᱡᱟᱥᱴ ᱮᱱ, ᱱᱚᱝᱠᱟ ᱮᱰᱡᱟᱥᱴ ᱯᱚᱨᱮ ᱱᱚᱰᱮ ᱢᱮᱱᱟᱜᱼᱟ ᱞᱮᱭᱟᱨ, ᱞᱮᱭᱟᱨ ᱨᱮ ᱠᱞᱤᱠ ᱠᱟᱛᱮ ᱱᱚᱣᱟ ᱵᱚ ᱞᱚᱠ ᱠᱟᱫᱟ᱾ ᱞᱚᱠ ᱦᱩᱭᱱᱟ ᱛᱮ ᱞᱮᱭᱟᱨ ᱨᱮ ᱠᱞᱤᱠ ᱠᱟᱛᱮ ᱵᱮᱠ ᱠᱮᱜᱼᱟ ᱵᱚ᱾ ᱯᱞᱟᱥ ᱟᱭᱠᱚᱱ ᱟᱨ ᱫᱩᱥᱨᱟᱹ ᱵᱚ ᱠᱞᱤᱠ ᱠᱮᱜᱼᱟ᱾ ᱱᱮᱠᱥᱴ ᱴᱟᱭᱤᱢ ᱯᱷᱨᱚᱢ ᱜᱮᱞᱟᱨᱤ ᱪᱟᱞᱟᱣ ᱠᱟᱛᱮ ᱢᱤᱫᱴᱟᱝ ᱵᱮᱠᱜᱨᱟᱣᱩᱱᱰ ᱵᱚ ᱟᱹᱜᱩᱭᱟ᱾ ᱟᱯᱮ ᱚᱠᱟ ᱯᱮ ᱯᱚᱥᱚᱱᱫᱟᱜ ᱛᱟᱵᱚᱱᱟ ᱚᱱᱟ ᱟᱹᱜᱩᱭ ᱛᱟᱵᱚᱱ ᱯᱮ᱾ ᱳᱠᱮ, ᱛᱚ ᱱᱚᱣᱟ ᱯᱚᱥᱚᱱᱫ ᱱᱚᱰᱮᱧ ᱠᱞᱤᱠ ᱠᱮᱜᱼᱟ᱾ ᱳᱠᱮ, ᱦᱮᱡ ᱮᱱᱟ ᱱᱚᱣᱟ᱾ ᱛᱚ ᱥᱠᱨᱚᱞ ᱠᱮᱫ ᱡᱚᱡᱚᱢ ᱥᱮᱫ, ᱛᱚ ᱨᱤᱞᱮᱴᱤᱵᱷ ᱥᱟᱭᱤᱡᱽ ᱚᱠᱟ ᱢᱤᱫᱴᱟᱝ ᱢᱮᱱᱟᱜ ᱟᱠᱟᱫ ᱱᱚᱰᱮ, ᱱᱚᱰᱮᱧ ᱠᱞᱤᱠ ᱠᱮᱜᱼᱟ᱾ ᱨᱤᱞᱮᱴᱤᱵᱷ ᱥᱟᱭᱤᱡᱽ ᱨᱮ ᱠᱞᱤᱠ ᱠᱟᱛᱮ ᱱᱚᱣᱟᱧ ᱱᱚᱜᱼᱚ ᱱᱚᱝᱠᱟ ᱠᱟᱫᱟ᱾ ᱧᱮᱞ ᱫᱟᱲᱮᱭᱟᱜ ᱠᱟᱱ ᱜᱮ ᱛᱟᱦᱮᱱᱟ ᱯᱮ ᱜᱟᱛᱮ ᱠᱚ, ᱥᱯᱤᱰᱤᱜ ᱠᱟᱱ ᱠᱷᱟᱱ ᱫᱚ ᱥᱞᱳ ᱠᱟᱛᱮ ᱦᱚᱸᱯᱮ ᱧᱮᱞ ᱫᱟᱲᱮᱭᱟᱜ ᱛᱟᱵᱚᱱᱟ᱾ ᱳᱠᱮ, ᱪᱟᱵᱟᱭᱮᱱᱟ᱾ ᱞᱮᱭᱟᱨ ᱨᱮ ᱠᱞᱤᱠ ᱠᱟᱛᱮ ᱱᱚᱣᱟ ᱪᱮᱫ ᱠᱟᱱᱟ, ᱱᱚᱣᱟ ᱵᱚ ᱞᱚᱠ ᱠᱟᱜᱼᱟ᱾ ᱳᱠᱮ, ᱱᱤᱛᱚᱜ ᱫᱚ ᱪᱮᱫ ᱵᱚ ᱪᱤᱠᱟᱹᱭᱟ? ᱱᱤᱛᱚᱜ ᱪᱮᱫ ᱵᱚ ᱪᱤᱠᱟᱹᱭᱟ? ᱚᱱᱟ ᱵᱮᱠᱜᱨᱟᱣᱩᱱᱰ ᱫᱚ ᱞᱟᱛᱟᱨ ᱛᱮᱵᱚ ᱟᱹᱜᱩᱭᱟ᱾ ᱱᱚᱝᱠᱟ ᱵᱚ ᱰᱨᱟᱜᱽ ᱟᱹᱜᱩ ᱠᱮᱜᱼᱟ᱾ ᱳᱠᱮ, ᱰᱨᱟᱜᱽ ᱟᱹᱜᱩ ᱞᱮᱠᱷᱟᱱ ᱫᱚ ᱯᱷᱳᱴᱳ ᱢᱟᱲᱟᱝ ᱥᱮᱫ ᱦᱮᱡ ᱮᱱᱟ᱾ ᱛᱚ ᱞᱮᱭᱟᱨ ᱨᱮ ᱠᱞᱤᱠ ᱠᱟᱛᱮ ᱪᱮᱫ ᱵᱚ ᱪᱤᱠᱟᱹᱭᱟ? ᱵᱮᱠ ᱠᱮᱜᱼᱟ ᱵᱚ᱾ ᱱᱤᱛᱚᱜ ᱯᱷᱚᱱᱴ ᱵᱚ ᱨᱮᱵᱚ ᱠᱞᱤᱠᱟ᱾ A ᱨᱮᱵᱚ ᱠᱞᱤᱠ ᱠᱟᱛᱮ ᱴᱮᱠᱥᱴ ᱨᱮᱵᱚ ᱠᱞᱤᱠ ᱠᱮᱜᱼᱟ᱾ ᱴᱮᱠᱥᱴ ᱨᱮ ᱠᱞᱤᱠ ᱠᱟᱛᱮ ᱮᱰᱤᱴ ᱨᱮᱵᱚ ᱠᱞᱤᱠ ᱠᱮᱜᱼᱟ᱾ ᱱᱚᱰᱮ ᱵᱚ ᱚᱞᱟ ᱛᱷᱚᱢᱵᱱᱮᱞ᱾ ᱳᱠᱮ, ᱛᱷᱚᱢᱵᱱᱮᱞ ᱚᱞ ᱠᱟᱛᱮ ᱱᱚᱰᱮ ᱳᱠᱮ ᱨᱮᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱚᱱᱟ ᱵᱚ ᱱᱚᱰᱮ ᱵᱚ ᱟᱹᱜᱩ ᱠᱮᱜᱼᱟ ᱥᱮᱱᱴᱟᱨ ᱛᱮ᱾ ᱥᱮᱱᱴᱟᱨ ᱨᱮ ᱟᱹᱜᱩ ᱠᱟᱛᱮ ᱱᱚᱰᱮ ᱵᱚ ᱮᱰᱡᱟᱥᱴ ᱠᱟᱜᱼᱟ ᱱᱚᱝᱠᱟ᱾ ᱮᱰᱡᱟᱥᱴ ᱢᱮᱱᱛᱮ ᱱᱚᱝᱠᱟ ᱵᱚ ᱢᱟᱨᱟᱝ ᱠᱟᱜᱼᱟ ᱵᱚ, ᱞᱟᱹᱴᱩ ᱧᱚᱜ ᱠᱟᱜᱼᱟ ᱵᱚ᱾ ᱳᱠᱮ, ᱞᱟᱹᱴᱩ ᱠᱮᱜᱼᱟ ᱵᱚ᱾ ᱞᱟᱹᱴᱩ ᱯᱚᱨᱮ ᱚᱠᱟ ᱱᱟᱦᱟᱜ ᱚᱞ ᱟᱠᱟᱱᱟ ᱱᱚᱰᱮ ᱯᱮᱰᱤᱝ, ᱯᱮᱰᱤᱝ ᱨᱮ ᱠᱞᱤᱠ ᱠᱟᱛᱮ ᱱᱚᱛᱮ ᱱᱚᱣᱟ 6 6 ᱵᱚᱲᱦᱟᱣ ᱠᱟᱜᱼᱟ ᱵᱚ, ᱱᱚᱜᱼᱚᱭ 6 6᱾ ᱳᱠᱮ, 6 6 ᱵᱚᱲᱦᱟᱣ ᱠᱟᱛᱮ ᱳᱠᱮ ᱨᱮᱵᱚ ᱠᱞᱤᱠ ᱠᱮᱜᱼᱟ᱾ ᱳᱠᱮ ᱨᱮᱵᱚ ᱠᱞᱤᱠ ᱠᱮᱫ ᱵᱟᱫ ᱱᱚᱛᱮ ᱡᱚᱡᱚᱢ ᱥᱮᱫ ᱵᱚ ᱥᱠᱨᱚᱞ ᱠᱮᱜᱼᱟ᱾ ᱥᱠᱨᱚᱞ ᱥᱮᱫ ᱯᱟᱨ ᱯᱷᱚᱱᱴ ᱢᱮᱱᱟᱜᱼᱟ, ᱯᱷᱚᱱᱴ ᱨᱮᱵᱚ ᱠᱞᱤᱠ ᱠᱮᱜᱼᱟ᱾ ᱯᱷᱚᱱᱴ ᱨᱮ ᱠᱞᱤᱠ ᱠᱟᱛᱮ ᱢᱟᱭ ᱯᱷᱚᱱᱴ ᱛᱮᱵᱚ ᱪᱟᱞᱟᱜᱼᱟ᱾ ᱢᱟᱭ ᱯᱷᱚᱱᱴ ᱛᱮ ᱪᱟᱞᱟᱣ ᱠᱟᱛᱮ ᱟᱯᱮ ᱚᱠᱟ ᱯᱮ ᱯᱚᱥᱚᱸᱫᱟᱜ ᱛᱟᱵᱚᱱᱟ, ᱚᱱᱟ ᱯᱷᱚᱱᱴ ᱱᱚᱰᱮ ᱥᱤᱞᱮᱠᱴ ᱛᱟᱵᱚᱱ ᱯᱮ᱾ ᱥᱤᱞᱮᱠᱴ ᱠᱮᱫ ᱵᱟᱫ ᱱᱚᱝᱠᱟ ᱱᱟᱦᱟᱜ ᱯᱮ ᱮᱰᱡᱟᱥᱴ ᱠᱮᱫ ᱛᱟᱵᱚᱱᱟ, ᱚᱠᱟ ᱞᱮᱠᱟ ᱯᱮ ᱠᱩᱥᱤᱭᱟᱜ ᱛᱟᱵᱚᱱᱟ ᱚᱱᱠᱟ ᱱᱚᱰᱮ ᱯᱮ ᱮᱰᱡᱟᱥᱴ ᱫᱟᱲᱮᱭᱟᱜ ᱛᱟᱵᱚᱱᱟ᱾ ᱮᱰᱡᱟᱥᱴ ᱠᱮᱫ ᱯᱚᱨᱮ ᱱᱚᱛᱮ ᱡᱚᱡᱚᱢ ᱥᱮᱫ ᱵᱚ ᱥᱠᱨᱚᱞ ᱠᱮᱜᱼᱟ᱾ ᱥᱠᱨᱚᱞ ᱠᱮᱫ ᱯᱚᱨᱮ ᱱᱚᱰᱮ ᱚᱞ ᱠᱟᱱᱟ ᱥᱮᱰᱳ᱾ ᱜᱟᱛᱮ ᱠᱚ ᱴᱷᱤᱠᱟᱹᱭ ᱛᱟᱵᱚᱱ ᱯᱮ, ᱥᱮᱰᱳ ᱵᱚ ᱮᱱᱟᱵᱚᱞ ᱠᱮᱜᱼᱟ᱾ ᱥᱮᱰᱳ ᱵᱚ ᱮᱱᱟᱵᱚᱞ ᱠᱮᱫ ᱯᱚᱨᱮ ᱱᱚᱰᱮ ᱨᱮᱰ ᱨᱮᱵᱚ ᱠᱞᱤᱠᱟ᱾ ᱟᱯᱮ ᱚᱠᱟ ᱯᱮ ᱪᱚᱭᱮᱥᱟᱜ ᱛᱟᱵᱚᱱᱟ᱾ ᱳᱠᱮ, ᱨᱮᱰ ᱨᱮ ᱠᱞᱤᱠ ᱯᱚᱨᱮ ᱞᱟᱛᱟᱨ ᱛᱮᱵᱚ ᱦᱤᱡᱩᱜᱼᱟ᱾ ᱱᱚᱜᱼᱚ ᱱᱚᱛᱮ ᱞᱟᱛᱟᱨ ᱛᱮ ᱚᱞ ᱟᱠᱟᱱᱟ ᱡᱮ ᱵᱞᱚᱨ, ᱱᱚᱰᱮ ᱚᱞ ᱢᱮᱱᱟᱜ ᱟᱠᱟᱫ ᱵᱞᱚᱨ ᱨᱮᱰᱤᱭᱟᱥ᱾ ᱵᱞᱚᱨ ᱨᱮᱰᱤᱭᱟᱥ ᱱᱚᱣᱟ ᱵᱚ ᱪᱤᱠᱟᱹ ᱠᱟᱜᱼᱟ, ᱱᱚᱣᱟ ᱵᱚ ᱯᱷᱩᱞ ᱠᱟᱜᱼᱟ ᱵᱚ, ᱱᱚᱣᱟ ᱵᱚ ᱮᱱᱟᱵᱚᱞ ᱠᱟᱜᱼᱟ᱾ ᱳᱠᱮ, ᱛᱚ ᱱᱚᱣᱟ ᱚᱠᱟ 59 ᱞᱮᱜᱼᱟ ᱵᱚ, ᱱᱚᱣᱟ ᱯᱩᱨᱟᱹ ᱵᱚ ᱴᱳᱴᱟᱞ 81 ᱦᱚᱸ ᱪᱚᱲᱤᱵᱚ ᱱᱤᱱᱟᱹᱝ᱾ ᱳᱠᱮ ᱠᱮᱜᱼᱟ ᱵᱚ᱾ ᱳᱠᱮ ᱠᱮᱫ ᱵᱟᱫ ᱞᱮᱭᱟᱨ ᱨᱮᱵᱚ ᱠᱞᱤᱠ ᱠᱮᱜᱼᱟ᱾ ᱞᱮᱭᱟᱨ ᱨᱮ ᱠᱞᱤᱠ ᱠᱟᱛᱮ ᱱᱚᱜᱼᱚ ᱱᱚᱰᱮ ᱵᱚ ᱠᱞᱤᱠ ᱠᱮᱜᱼᱟ, ᱱᱚᱣᱟ ᱰᱚᱴ ᱪᱤᱱᱦᱟᱹ ᱨᱮ ᱛᱚᱵᱚ ᱠᱚᱯᱤᱭᱟ᱾ ᱱᱚᱜᱼᱚ ᱱᱚᱰᱮ ᱢᱮᱱᱟᱜᱼᱟ ᱠᱚᱯᱤ ᱪᱤᱱᱦᱟᱹ᱾ ᱳᱠᱮ, ᱱᱚᱰᱮ ᱵᱚ ᱠᱚᱯᱤ ᱠᱮᱜᱼᱟ᱾ ᱠᱚᱯᱤ ᱠᱮᱫ ᱵᱟᱫ ᱞᱟᱛᱟᱨᱟᱜ ᱚᱱᱟ ᱫᱚᱵᱚ ᱞᱚᱠ ᱠᱟᱜᱼᱟ ᱵᱚ᱾ ᱳᱠᱮ, ᱛᱷᱟᱢᱵᱱᱮᱞ ᱫᱚᱵᱚ ᱞᱚᱠ ᱠᱟᱜᱼᱟ᱾ ᱞᱚᱠ ᱠᱟᱜ ᱛᱮᱵᱚ ᱪᱮᱛᱟᱱ ᱨᱮ ᱚᱠᱟ ᱢᱮᱱᱟᱜᱼᱟ, ᱚᱱᱟ ᱥᱮᱰᱳ ᱚᱠᱟ ᱮᱢ ᱟᱠᱟᱱᱟ, ᱚᱱᱟ ᱥᱮᱰᱳ ᱫᱚᱵᱚ ᱚᱯᱷ ᱠᱟᱜᱼᱟ ᱵᱚ ᱱᱤᱛᱚᱜ ᱫᱚ᱾ ᱚᱱᱟ ᱥᱮᱰᱳ ᱨᱮᱵᱚ ᱠᱞᱤᱠ ᱠᱮᱜᱼᱟ᱾ ᱥᱮᱰᱳ ᱨᱮ ᱠᱞᱤᱠ ᱠᱟᱛᱮ ᱱᱚᱰᱮ ᱵᱚ ᱚᱯᱷ ᱠᱟᱜᱼᱟ᱾ ᱛᱚ ᱳᱠᱮ ᱨᱮᱵᱚ ᱠᱞᱤᱠ ᱠᱮᱜᱼᱟ᱾ ᱳᱠᱮ ᱨᱮᱵᱚ ᱠᱞᱤᱠ ᱠᱟᱛᱮ ᱱᱤᱛᱚᱜ ᱫᱚ ᱥᱴᱨᱳᱠ ᱵᱚ ᱵᱟᱲᱦᱟᱣᱟ᱾ ᱳᱠᱮ, ᱥᱴᱨᱳᱠ ᱨᱮᱵᱚ ᱠᱞᱤᱠ ᱠᱮᱜᱼᱟ᱾ ᱥᱴᱨᱳᱠ ᱨᱮ ᱠᱞᱤᱠ ᱠᱟᱛᱮ ᱮᱱᱟᱵᱚᱞ ᱠᱮᱜᱼᱟ ᱵᱚ ᱱᱚᱰᱮ᱾ ᱮᱱᱟᱵᱚᱞ ᱠᱮᱫ ᱵᱟᱫ ᱪᱮᱫ ᱵᱚ ᱪᱤᱠᱟᱹᱭᱟ? ᱱᱚᱜᱼᱚ ᱱᱚᱰᱮ ᱵᱚ ᱠᱞᱤᱠ ᱠᱮᱜᱼᱟ, ᱨᱮᱰ ᱨᱮᱵᱚ ᱠᱞᱤᱠ ᱠᱮᱜᱼᱟ᱾ ᱨᱮᱰ ᱨᱮ ᱠᱞᱤᱠ ᱠᱟᱛᱮ ᱱᱚᱛᱮ ᱵᱚ ᱥᱠᱨᱚᱞᱟ, ᱱᱚᱜᱼᱚ ᱱᱚᱛᱮ, ᱦᱮᱸ, ᱱᱚᱜᱼᱚ ᱱᱟ ᱵᱚ ᱵᱚᱲᱦᱟᱣ ᱧᱚᱜ ᱠᱟᱜᱼᱟ ᱵᱚ᱾ ᱱᱚᱜᱼᱚ ᱧᱮᱞ ᱫᱟᱲᱮᱭᱟᱜ ᱠᱟᱱᱟ ᱚᱠᱟ ᱞᱮᱠᱟ ᱵᱚᱲᱦᱟᱜ ᱠᱟᱱᱟ, ᱱᱚᱝᱠᱟ ᱵᱚ ᱵᱚᱲᱦᱟᱣ ᱠᱟᱜᱼᱟ ᱱᱚᱜᱼᱚ ᱱᱚᱝᱠᱟ᱾ ᱳᱠᱮ, ᱛᱚ ᱥᱚᱨᱤ, ᱚᱱᱟ ᱨᱮᱰ ᱛᱮᱫᱚ ᱴᱷᱤᱠ ᱵᱟᱭ ᱧᱮᱞᱚᱜ ᱠᱟᱱᱟ, ᱠᱟᱹᱴᱤᱡ ᱜᱤᱰᱤ ᱠᱟᱜᱼᱟ᱾ ᱟᱵᱚ ᱫᱚ ᱱᱤᱛᱚᱜ ᱦᱳᱣᱟᱭᱤᱴ ᱜᱮᱵᱚ ᱮᱢᱟ, ᱦᱮᱸ᱾ ᱱᱚᱰᱮ ᱦᱳᱣᱟᱭᱤᱴ ᱢᱮᱱᱟᱜ ᱫᱚ, ᱱᱚᱜᱼᱚ ᱱᱟ ᱦᱳᱣᱟᱭᱤᱴ ᱨᱮᱵᱚ ᱠᱞᱤᱠ ᱠᱟᱫᱟ᱾ ᱠᱞᱤᱠ ᱠᱮᱜᱼᱟ ᱵᱚ, ᱠᱞᱤᱠ ᱠᱮᱫ ᱵᱟᱫᱮ ᱱᱚᱰᱮ ᱵᱚ ᱪᱤᱠᱟᱹᱭᱟ, ᱳᱠᱮ ᱨᱮᱵᱚ, ᱱᱚᱰᱮ 3 ᱜᱟᱱ ᱵᱚ ᱫᱚᱦᱚ ᱠᱟᱛᱮ ᱳᱠᱮ ᱨᱮᱵᱚ ᱠᱞᱤᱠ ᱠᱮᱜᱼᱟ᱾ ᱜᱚᱞᱟ, ᱧᱮᱞ ᱫᱟᱲᱮᱭᱟᱜ ᱠᱟᱱ ᱜᱮ ᱛᱟᱵᱚᱱᱟ ᱚᱠᱟ ᱞᱮᱠᱟᱱᱟ᱾ ᱛᱚ ᱚᱱᱟ ᱵᱚ ᱪᱮᱫ ᱵᱚ ᱪᱤᱠᱟᱹᱭᱟ, ᱠᱚᱞᱚᱨ ᱨᱮ ᱠᱞᱤᱠ ᱠᱟᱛᱮ ᱱᱚᱜᱼᱚ ᱱᱟ ᱯᱞᱟᱥ ᱟᱭᱠᱚᱱ ᱢᱮᱱᱟᱜ ᱫᱚ, ᱚᱱᱟ ᱯᱞᱟᱥ ᱟᱭᱠᱚᱱ ᱨᱮ ᱠᱞᱤᱠ ᱠᱟᱛᱮ ᱱᱚᱰᱮ ᱞᱟᱛᱟᱨ ᱨᱮ ᱚᱠᱟ ᱢᱮᱱᱟᱜ ᱟᱠᱟᱫ, ᱱᱚᱜᱼᱚ ᱱᱚᱣᱟᱢ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱣᱟ ᱫᱚ ᱞᱮᱯᱷᱴ ᱥᱮᱫ ᱵᱚ ᱟᱹᱜᱩ ᱠᱟᱜᱼᱟ ᱯᱩᱨᱟᱹ᱾ ᱳᱠᱮ, ᱞᱮᱯᱷᱴ ᱥᱮᱫ ᱵᱚ ᱟᱹᱜᱩ ᱞᱮᱠᱷᱟᱱ ᱱᱚᱜᱼᱚ ᱱᱚᱝᱠᱟ ᱤᱨᱮᱡᱽ ᱮᱱᱟ, ᱧᱮᱞ ᱫᱟᱲᱮᱭᱟᱜ ᱠᱟᱱ ᱜᱮ ᱛᱟᱵᱚᱱᱟ ᱯᱮ᱾ ᱛᱚ ᱱᱚᱰᱮ ᱟᱹᱜᱩ ᱠᱟᱛᱮ ᱱᱚᱝᱠᱟ ᱵᱚ ᱮᱰᱡᱟᱥᱴ ᱟᱵᱚ᱾ ᱱᱤᱛᱚᱜ ᱱᱚᱜᱼᱚ ᱱᱚᱰᱮ ᱚᱠᱟ ᱞᱮᱠᱟ ᱢᱮᱱᱟᱜᱼᱟ ᱢᱟᱲᱟᱝᱟᱜ, ᱚᱱᱟ ᱵᱚ ᱮᱰᱡᱟᱥᱴ ᱠᱟᱜᱼᱟ᱾ ᱮᱰᱡᱟᱥᱴ ᱠᱮᱫ ᱵᱟᱫ ᱞᱮᱭᱟᱨ ᱨᱮ ᱠᱞᱤᱠ ᱠᱟᱛᱮ ᱵᱚ ᱞᱚᱠ ᱠᱟᱫᱟ᱾ ᱳᱠᱮ, ᱛᱚ ᱦᱟᱱᱟ ᱢᱮᱱ ᱚᱠᱟ ᱢᱮᱱᱟᱜᱼᱟ, ᱚᱱᱟ ᱫᱚ ᱱᱚᱜᱼᱚ ᱱᱚᱣᱟ ᱚᱠᱟ ᱛᱷᱟᱢᱵᱱᱮᱞ ᱢᱮᱱᱟᱜᱼᱟ, ᱚᱱᱟ ᱫᱚ ᱯᱷᱳᱴᱳ ᱞᱟᱛᱟᱨ ᱛᱮᱵᱚ ᱟᱹᱜᱩᱭᱟ᱾ ᱳᱠᱮ, ᱯᱷᱳᱴᱳ ᱞᱟᱛᱟᱨ ᱛᱮᱵᱚ ᱟᱹᱜᱩ ᱠᱮᱜᱼᱟ᱾ ᱯᱷᱳᱴᱳ ᱞᱟᱛᱟᱨ ᱛᱮ ᱟᱹᱜᱩ ᱠᱮᱫ ᱵᱟᱫ, ᱪᱚᱞᱚ, ᱟᱲᱟᱜ ᱠᱮᱜ ᱟᱹᱧ, ᱞᱮᱭᱟᱨ ᱨᱮ ᱠᱞᱤᱠ ᱠᱟᱛᱮ ᱵᱮᱠ ᱠᱮᱜ ᱟᱹᱧ᱾ ᱱᱤᱛᱚᱜ ᱫᱚ ᱯᱷᱟᱭᱱᱟᱞᱤ ᱦᱩᱭᱱᱟ᱾ ᱛᱚ ᱯᱷᱟᱭᱱᱟᱞ ᱦᱩᱭᱱᱟ᱾ ᱟᱨ ᱱᱚᱣᱟ ᱠᱚᱫᱚ ᱯᱮ ᱚᱞ ᱫᱟᱲᱮᱭᱟᱜ ᱠᱟᱱᱟ, ᱚᱱᱟ ᱵᱷᱤᱰᱤᱭᱳ ᱥᱯᱤᱰ ᱮᱜ ᱟᱹᱧ, ᱳᱠᱮ᱾ ᱱᱚᱜᱼᱚ ᱱᱚᱝᱠᱟ ᱚᱞ ᱠᱮᱜᱼᱟ ᱯᱮ᱾ ᱟᱨ ᱡᱩᱫᱤ ᱵᱷᱤᱰᱤᱭᱳ ᱯᱮ ᱠᱩᱥᱤ ᱟᱠᱟᱫ ᱛᱟᱵᱚᱱᱟ, ᱛᱟᱦᱚᱞᱮ ᱢᱤᱫᱴᱟᱝ ᱞᱟᱭᱤᱠ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱜᱟᱛᱮ ᱠᱚ, ᱵᱷᱤᱰᱤᱭᱳ ᱵᱮᱱᱟᱣ ᱨᱮ, ᱠᱨᱤᱭᱮᱴ ᱨᱮ, ᱮᱰᱤᱴᱤᱝ ᱨᱮ ᱟᱹᱰᱤᱜᱟᱱ ᱢᱮᱦᱱᱚᱛ ᱦᱩᱭᱩᱜ ᱠᱟᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱝ ᱜᱮ᱾ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳ ᱠᱟᱛᱮᱧ ᱦᱤᱡᱩᱜᱼᱟ᱾ ᱛᱮᱦᱮᱧ ᱞᱟᱹᱜᱤᱫ ᱫᱚ ᱤᱱᱟᱹᱝ ᱜᱮ᱾ ᱡᱚᱦᱟᱨ᱾